21ᱥᱮ ᱡᱩᱱ ᱦᱤᱞᱳᱜ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱯᱩᱞᱤᱥ ᱠᱚ ᱵᱚᱢ ᱠᱚ ᱵᱞᱟᱥᱴ ᱛᱮᱠᱚ ᱞᱟᱜᱟ ᱧᱤᱨᱮᱫ ᱠᱚᱣᱟ ᱟᱵᱚ ᱥᱟᱱᱛᱟᱞ᱾ ᱥᱟᱱᱟᱢ ᱠᱚ ᱡᱚᱦᱟᱨ, ᱟᱢ ᱴᱷᱮᱱ ᱱᱤᱭᱟᱹ ᱵᱷᱤᱰᱤᱭᱳ ᱛᱮᱠᱚ ᱥᱟᱹᱜᱩᱱ ᱫᱟᱨᱟᱢ ᱢᱮᱱᱟᱜᱼᱟ᱾ ᱛᱚ ᱭᱟᱨ ᱜᱟᱛᱮ ᱠᱚ ᱵᱟᱲᱟᱭ ᱜᱮᱭᱟ, ᱦᱚᱞᱟ 30 ᱡᱩᱱ ᱪᱟᱞᱟᱣᱱᱟ ᱦᱩᱞ ᱢᱟᱦᱟ ᱫᱤᱱ ᱨᱮ ᱵᱷᱚᱜᱽᱱᱟᱰᱤ ᱟᱹᱛᱩ ᱨᱮ ᱟᱹᱰᱤ ᱢᱟᱨᱟᱝ ᱞᱟᱹᱲᱦᱟᱹᱭ ᱟᱨ ᱡᱷᱟᱢᱮᱞᱟ ᱦᱩᱭ ᱠᱟᱱᱟ᱾ ᱢᱟᱱᱮ ᱯᱩᱞᱤᱥ ᱟᱨ ᱟᱵᱚ ᱯᱟᱵᱽᱞᱤᱠ ᱦᱚᱲ ᱩᱯᱚᱨ ᱨᱮ ᱵᱚᱢ ᱵᱞᱟᱥᱴ ᱠᱚᱛᱮ ᱠᱚ ᱞᱟᱜᱟ ᱧᱤᱨᱮᱫ ᱠᱚᱣᱟ᱾ ᱯᱩᱨᱟᱹ ᱚᱱᱟ ᱵᱷᱤᱰᱤᱭᱳ ᱠᱞᱤᱯ ᱠᱟᱹᱴᱤᱡ ᱪᱟᱞᱟᱝ ᱧᱮᱞ ᱞᱮᱛᱟᱵᱚᱱ, ᱚᱱᱟ ᱯᱚᱨ ᱞᱟᱦᱟ ᱥᱮᱫ ᱟᱨᱦᱚᱸ ᱵᱚ ᱜᱟᱞᱢᱟᱨᱟᱣᱟ᱾ ᱱᱚᱣᱟ ᱥᱤᱫᱩ ᱠᱟᱹᱱᱦᱩ ᱯᱷᱩᱞᱳ ᱡᱷᱟᱱᱚᱣᱟᱜ ᱫᱷᱟᱹᱨᱛᱤ ᱨᱮ ᱚᱠᱚᱭᱟᱜ ᱦᱚᱸ ᱢᱟᱱᱢᱟᱱᱤ ᱵᱟᱝ ᱪᱟᱞᱟᱜᱼᱟ᱾ ये सिद्धू कान्हू गांव के जनता को और सिद्धू कान्हू वंशों के साथ बहुत बड़ा अपमान। ᱛᱚ ᱭᱟᱨ ᱜᱟᱛᱮ ᱠᱚ ᱧᱮᱞ ᱫᱟᱲᱮᱭᱟᱜ ᱠᱟᱱ ᱜᱮᱭᱟ ᱯᱮ ᱪᱮᱫ ᱞᱮᱠᱟ ᱯᱚᱨᱤᱵᱟᱨ, ᱥᱤᱫᱩ ᱠᱟᱹᱱᱦᱩ ᱨᱮᱱ ᱯᱚᱨᱤᱵᱟᱨ ᱪᱮᱫ ᱞᱮᱠᱟ ᱠᱚ ᱞᱟᱜᱟᱭᱮᱫ ᱠᱚᱣᱟ ᱚᱱᱟ ᱵᱚᱢ ᱵᱞᱟᱥᱴ ᱠᱟᱛᱮ, ᱢᱟᱱᱮ 30ᱥᱮ ᱡᱩᱱ ᱦᱤᱞᱳᱜ᱾ ᱛᱟᱦᱚᱞᱮ ᱯᱮ ᱵᱩᱡᱽ ᱫᱟᱲᱮᱭᱟᱜ ᱠᱟᱱ ᱜᱮᱭᱟ ᱚᱱᱛᱮᱱᱤᱡ ᱥᱚᱨᱠᱟᱨ ᱪᱮᱫ ᱞᱮᱠᱟᱱᱤᱡ ᱦᱚᱲ ᱠᱟᱱᱟᱭ᱾ ᱚᱱᱠᱟ ᱚᱱᱟ ᱤᱭᱟᱹᱛᱮ ᱚᱸᱰᱮ 30 ᱡᱩᱱ ᱦᱤᱞᱳᱜ ᱜᱮ ᱪᱮᱫᱟᱜ ᱱᱚᱣᱟ ᱞᱟᱹᱲᱦᱟᱹᱭ ᱦᱩᱭᱩᱜ ᱠᱟᱱᱟ, ᱠᱚᱢᱮᱱᱴ ᱠᱟᱛᱮ ᱯᱮ ᱞᱟᱹᱭ ᱛᱟᱵᱚᱱᱟ᱾ प्रशासन वापस जाओ! वापस जाओ! वापस जाओ! हमारा लेबर वापस करो! वापस करो! वापस करो! सिद्धू कान्हू की धरती पे किसी का मनमानी नहीं चलेगा। किसी का मनमानी, ᱱᱚᱣᱟ ᱥᱤᱫᱩ ᱠᱟᱹᱱᱦᱩ ᱯᱷᱩᱞᱳ ᱡᱷᱟᱱᱚᱣᱟᱜ ᱫᱷᱟᱹᱨᱛᱤ ᱨᱮ ᱚᱠᱚᱭᱟᱜ ᱦᱚᱸ ᱢᱟᱱᱢᱟᱱᱤ ᱵᱟᱝ ᱪᱟᱞᱟᱜᱼᱟ᱾ ᱡᱚᱦᱟᱨ ᱜᱟᱛᱮ ᱠᱚ, ᱱᱚᱜᱼᱚᱭ ᱵᱷᱤᱰᱤᱭᱳ ᱧᱮᱞ ᱛᱟᱵᱚᱱ ᱢᱤᱫ ᱠᱞᱤᱯ, ᱪᱮᱫ ᱞᱮᱠᱟ ᱦᱚᱲ ᱟᱵᱚ ᱥᱟᱱᱛᱟᱲ ᱦᱚᱲ ᱥᱤᱫᱩ ᱠᱟᱹᱱᱦᱩ 30 ᱡᱩᱱ ᱢᱟᱱᱟᱣ ᱤᱭᱟᱹ ᱛᱮᱠᱚ ᱪᱟᱞᱟᱣ ᱞᱮᱱᱟ ᱟᱨ ᱪᱮᱫ ᱞᱮᱠᱟ ᱠᱚ ᱫᱟᱹᱲ ᱮᱫᱟ ᱥᱤᱢ ᱥᱩᱠᱨᱤ ᱞᱮᱠᱟ, ᱚᱱᱟ ᱵᱷᱤᱰᱤᱭᱳ ᱠᱞᱤᱯ ᱠᱟᱹᱴᱤᱡ ᱪᱟᱞᱟᱝ ᱧᱮᱞ ᱞᱮᱛᱟᱵᱚᱱ ᱯᱮ᱾ ᱵᱷᱚᱜᱽᱱᱟᱰᱤ ᱟᱹᱛᱩ ᱨᱮᱭᱟᱜ 30 ᱡᱩᱱ ᱦᱩᱞ ᱢᱟᱦᱟ ᱞᱟᱹᱲᱦᱟᱹᱭ᱾ ᱠᱚ ᱫᱟᱹᱲ ᱫᱟ᱾ ᱯᱮ ᱫᱷᱟᱣ, ᱦᱮᱸ᱾ ᱦᱟᱱᱮ ᱫᱷᱩᱣᱟᱹᱜ ᱠᱟᱱ ᱜᱮᱭᱟ ᱱᱤᱛᱚᱜ ᱦᱚᱸ᱾ ᱦᱟᱱᱠᱩ, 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 ᱦᱟᱱᱠᱩ᱾ ᱟᱸᱡᱚᱢ ᱫᱟᱲᱮᱭᱟᱜ ᱠᱟᱱ ᱜᱮᱭᱟ ᱯᱮ ᱡᱮ ᱟᱞᱮ ᱡᱟᱦᱟᱸᱭ ᱱᱤᱛᱚᱜ ᱪᱤᱠᱟ ᱞᱮ ᱪᱟᱞᱟᱜᱼᱟ ᱚᱲᱟᱜ ᱥᱮᱫ, ᱡᱟᱦᱟᱸ ᱥᱮᱫ? ᱠᱩᱲᱤ ᱜᱤᱫᱽᱨᱟᱹ ᱠᱟᱱᱟᱞᱮ, ᱚᱠᱚᱭ ᱱᱤᱛᱚᱜ ᱡᱟᱦᱟᱸᱭ ᱧᱮᱞ ᱞᱮᱭᱟ? ᱩᱱᱠᱩ ᱛᱟᱦᱟᱥ ᱱᱟᱦᱟᱥ ᱠᱚ ᱫᱟᱹᱲ ᱫᱟ᱾ ᱧᱮᱞ ᱠᱚ, ᱟᱯᱮ ᱧᱮᱞ ᱫᱟᱲᱮᱭᱟᱜ ᱠᱟᱱ ᱜᱮᱭᱟ ᱯᱮ᱾ ᱩᱱᱠᱩ ᱫᱟᱹᱲ᱾ ᱟᱸᱡᱚᱢ ᱫᱟᱲᱮᱭᱟᱜ ᱠᱟᱱ ᱜᱮᱭᱟ ᱯᱮ ᱪᱮᱫ ᱞᱮᱠᱟ ᱥᱟᱰᱮ ᱠᱟᱱᱟ? ᱟᱨ ᱪᱮᱫ ᱞᱮᱠᱟ ᱞᱮ ᱫᱟᱹᱲᱟ, ᱚᱠᱟ ᱥᱮᱫ ᱞᱮ ᱫᱟᱹᱲᱟ, ᱟᱨ ᱯᱩᱞᱤᱥ ᱟᱭᱢᱟ ᱜᱮᱠᱚ ᱦᱮᱡ ᱠᱟᱱᱟ, ᱢᱮᱱᱠᱷᱟᱱ ᱵᱟᱠᱚ ᱨᱚᱠᱟ ᱫᱟᱲᱮᱭᱟᱜ ᱠᱟᱱᱟ᱾ ᱚᱱᱟ ᱜᱮ ᱧᱮᱞ ᱠᱚᱯᱮ ᱪᱮᱫ ᱞᱮᱠᱟ ᱠᱚ ᱧᱮᱞ ᱮᱫᱟ, ᱩᱱᱠᱩ ᱧᱮᱞ ᱞᱟᱹᱜᱤᱫ ᱛᱮ᱾ ᱯᱮ ᱫᱷᱟᱣ, ᱱᱤᱛᱚᱜ ᱯᱟᱸᱪ ᱫᱷᱟᱣ ᱠᱚ ᱴᱷᱩ ᱠᱮᱫᱟ, ᱟᱭᱢᱟ ᱠᱚ ᱦᱮᱡ ᱠᱟᱱᱟ ᱥᱟᱺᱜᱤᱧ ᱠᱷᱚᱱ, ᱚᱸᱰᱮ ᱢᱚᱡᱽ ᱦᱩᱭᱩᱜᱼᱟ ᱢᱮᱱᱛᱮ, ᱟᱨ ᱟᱭᱢᱟ ᱫᱷᱟᱣ ᱠᱚ ᱴᱷᱩ ᱠᱟᱫᱟ ᱵᱚᱢ, ᱟᱨ ᱩᱱᱠᱩ ᱠᱚ ᱫᱟᱹᱲ ᱫᱟ, ᱩᱱᱠᱩ ᱠᱚ ᱫᱟᱹᱲ ᱫᱟ, ᱢᱟ ᱧᱮᱞ ᱠᱚᱯᱮ ᱫᱟᱭᱟ ᱠᱟᱛᱮ᱾ ᱱᱮᱥᱟᱜ ᱫᱚ ᱯᱨᱳᱜᱨᱟᱢ ᱫᱚ ᱧᱮᱞ ᱠᱚᱣᱟ, ᱢᱮᱱᱠᱷᱟᱱ ᱵᱟᱝ ᱦᱩᱭ ᱞᱮᱱᱟ᱾ ᱟᱨ ᱚᱸᱰᱮ ᱵᱷᱟᱜᱚ, ᱵᱷᱟᱜᱚ, ᱱᱤᱭᱟᱹ ᱮᱢᱚᱱ ᱥᱟᱨᱟᱝ ᱠᱚ ᱤᱫᱤ ᱛᱟᱭᱟ, ᱛᱚᱵᱮ ᱢᱟ ᱛᱚᱵᱮ ᱧᱮᱞ ᱯᱮ᱾ ᱟᱨ ᱜᱟᱛᱮ ᱠᱚ, ᱱᱚᱣᱟ ᱵᱷᱤᱰᱤᱭᱳ ᱫᱚ ᱱᱮᱰᱮ ᱫᱷᱟᱹᱵᱤᱡ ᱜᱮ ᱛᱟᱦᱮᱸ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜ ᱠᱷᱟᱱ ᱞᱟᱭᱤᱠ, ᱥᱮᱭᱟᱨ ᱟᱨ ᱪᱮᱱᱮᱞ ᱯᱮ ᱱᱟᱣᱟ ᱠᱷᱟᱱ ᱥᱟᱵᱥᱠᱨᱟᱭᱤᱵ ᱠᱟᱛᱮ ᱚᱞ ᱨᱮ ᱥᱤᱞᱮᱠᱴ ᱠᱟᱱ ᱯᱮ᱾ ᱚᱱᱟ ᱠᱷᱚᱱ ᱞᱟᱦᱟ ᱞᱟᱦᱟ ᱡᱟᱦᱟᱸ ᱛᱤᱨᱮᱜᱮ ᱵᱷᱤᱰᱤᱭᱳᱧ ᱟᱯᱞᱳᱰ ᱜᱮᱭᱟ, ᱛᱚᱠᱷᱚᱱ ᱱᱳᱴᱤᱯᱷᱤᱠᱮᱥᱚᱱ ᱫᱩᱣᱟᱨᱟ ᱟᱯᱰᱮᱴ ᱯᱮ ᱧᱟᱢ ᱛᱟᱵᱚᱱᱟ᱾ ᱢᱟ ᱮᱱᱠᱷᱟᱱ ᱡᱚᱛᱚ ᱠᱚ ᱡᱚᱦᱟᱨ᱾